ᱯᱚᱞᱚᱢᱮᱱ 19 ᱟᱨ 20 ᱟᱜᱚᱥᱴ ᱦᱤᱞᱳᱜ ᱥᱨᱤᱞᱚᱝᱠᱟ ᱨᱮᱭᱟᱜ ᱫᱤᱭᱟᱜᱟᱢᱟ ᱥᱴᱮᱰᱤᱭᱟᱢ ᱨᱮ Sri Lanka Southern Masters Athletics Association ᱯᱟᱦᱴᱟ ᱠᱷᱚᱱ ᱮᱛᱷᱞᱮᱴᱤᱠᱥ ᱠᱚ ᱦᱮᱯᱨᱟᱣ ᱦᱩᱭ ᱞᱮᱱᱟ, ᱡᱟᱦᱟᱸ ᱨᱮ ᱵᱷᱟᱨᱚᱛ ᱫᱤᱥᱚᱢ ᱠᱷᱚᱱ ᱚᱱᱟ ᱠᱷᱮᱞᱳᱰ ᱨᱮᱠᱚ ᱥᱮᱞᱮᱫ ᱞᱮᱱᱟ᱾ ᱟᱨ ᱩᱱᱠᱩ ᱢᱩᱫᱽ ᱨᱮᱜᱮ ᱢᱤᱫ ᱫᱚ ᱦᱩᱭᱩᱜ ᱠᱟᱱᱟᱭ ᱪᱩᱱᱤᱵᱟᱞᱟ ᱦᱟᱸᱥᱫᱟ, ᱮᱠᱥ MLA, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱠᱷᱚᱱᱮ ᱥᱚᱦᱚᱨ ᱥᱮᱴᱮᱨ ᱞᱮᱱᱟᱭ ᱟᱨ ᱡᱮᱵᱞᱤᱱ ᱛᱷᱨᱳ ᱨᱮ ᱯᱳᱭᱞᱳ ᱥᱤᱨᱯᱟᱹᱭ ᱦᱟᱢᱮᱴ ᱟᱠᱟᱫᱟ᱾ ᱟᱨ ᱩᱱᱤ ᱥᱟᱞᱟᱜ ᱜᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱩᱯᱮᱱᱫᱨᱚ ᱦᱮᱢᱵᱨᱚᱢ ᱥᱟᱢᱟᱝ ᱫᱟᱯᱨᱟᱢ ᱮ ᱨᱚᱯᱚᱲ ᱟᱠᱟᱱᱟ᱾ ᱧᱮᱞ ᱞᱮᱜᱮ ᱵᱚᱱ᱾ ᱞᱮᱱᱟ᱾ ᱚᱸᱰᱮ ᱯᱷᱟᱥᱴ, ᱥᱮᱠᱮᱱᱰ, ᱛᱷᱟᱨᱰ ᱯᱮᱭᱟ ᱯᱨᱟᱭᱤᱡᱽ ᱤᱧ ᱟᱹᱜᱩ ᱟᱠᱟᱫᱟ᱾ ᱱᱤᱭᱟᱹ ᱫᱷᱟᱣ ᱫᱚ ᱥᱨᱤᱞᱚᱝᱠᱟ᱾ ᱱᱤᱭᱟᱹ ᱟᱜᱚᱥᱴ ᱨᱮᱱᱟᱜ 19-20 ᱨᱮ ᱠᱷᱮᱞ ᱦᱩᱭ ᱟᱠᱟᱱᱟ ᱫᱤᱭᱟᱜᱟᱢᱟ ᱥᱴᱮᱰᱤᱭᱟᱢ ᱨᱮ᱾ ᱚᱸᱰᱮ ᱤᱧᱟᱹᱜ ᱤᱵᱷᱮᱱᱴ ᱫᱚ ᱛᱟᱦᱮᱸ ᱠᱟᱱᱟ ᱞᱚᱝ ᱡᱟᱢᱯ, ᱴᱨᱤᱯᱤᱞ ᱡᱟᱢᱯ ᱟᱨ ᱡᱮᱵᱞᱤᱱ᱾ ᱛᱚ ᱞᱚᱝ ᱡᱟᱢᱯ, ᱴᱨᱤᱯᱤᱞ ᱡᱟᱢᱯ ᱨᱮᱫᱚ ᱡᱟᱸᱜᱟ ᱠᱚᱜᱮ ᱵᱟᱭ ᱨᱟᱠᱟᱵ ᱞᱮᱱᱟ᱾ ᱫᱚᱥᱟᱨ ᱦᱤᱞᱳᱜ ᱜᱮᱞᱮ, ᱢᱟᱱᱮ ᱡᱮ ᱦᱤᱞᱳᱜ ᱞᱮ ᱥᱮᱴᱮᱨ ᱟᱠᱟᱫᱟ, ᱟᱹᱭᱩᱵ ᱵᱮᱲᱟ ᱞᱮ ᱥᱮᱴᱮᱨ ᱟᱠᱟᱫᱟ, ᱚᱱᱟ ᱯᱷᱞᱟᱭᱤᱴ ᱠᱷᱚᱱ ᱟᱬᱜᱚ ᱠᱟᱛᱮ ᱵᱟᱥ 3 ᱜᱷᱚᱱᱴᱟ, ᱧᱤᱫᱟᱹ ᱛᱮ ᱨᱮᱥᱴ ᱦᱟᱛᱟᱣ ᱦᱩᱭ ᱠᱟᱱᱟ᱾ ᱫᱚᱥᱟᱨ ᱦᱤᱞᱳᱜ 9ᱴᱟ ᱠᱷᱟᱱ ᱜᱮ ᱴᱨᱤᱯᱤᱞ ᱡᱟᱢᱯ ᱮᱦᱚᱵ ᱠᱟᱱᱟ᱾ ᱛᱤᱱ ᱫᱤᱱ ᱨᱮᱱᱟᱜ ᱚᱸᱰᱮ ᱥᱚᱯᱷᱚᱨ ᱛᱟᱦᱮᱸ ᱞᱮᱱᱟ? ᱥᱚᱯᱷᱚᱨ ᱟᱞᱮ 16 ᱛᱟᱹᱨᱤᱠᱷ ᱞᱮ ᱪᱟᱞᱟᱣ ᱠᱟᱱᱟ ᱟᱨ 26 ᱛᱟᱹᱨᱤᱠᱷ, 27 ᱛᱟᱹᱨᱤᱠᱷ ᱚᱲᱟᱜ ᱞᱮ ᱵᱚᱞᱚ ᱟᱠᱟᱱᱟ᱾ ᱱᱚᱜᱼᱚᱭ ᱡᱮ ᱮᱛᱷᱞᱮᱴᱤᱠᱥ ᱵᱟᱨᱮᱛᱮ ᱦᱚᱲ ᱦᱚᱯᱚᱱ ᱠᱚ ᱪᱮᱫ ᱢᱮᱥᱮᱡᱽ ᱮᱢᱟ ᱠᱚᱣᱟᱢ? ᱤᱧᱟᱹᱜ ᱢᱮᱥᱮᱡᱽ ᱫᱚ ᱦᱩᱭᱩᱜ ᱠᱟᱱᱟ, ᱦᱚᱲᱢᱚ ᱡᱤᱣᱤ ᱡᱟᱹᱛᱤ ᱵᱷᱟᱜᱮ ᱛᱟᱦᱮᱱᱟ ᱟᱨ ᱦᱚᱲ ᱥᱟᱝ ᱥᱟᱹᱜᱟᱹᱭ ᱥᱩᱯᱞᱩᱠ ᱦᱚᱸ ᱵᱷᱟᱜᱮ ᱛᱟᱦᱮᱱᱟ᱾ ᱢᱟᱴᱷ ᱨᱮᱢ ᱪᱟᱞᱟᱣ ᱞᱮᱱᱠᱷᱟᱱ ᱱᱩᱱᱟᱹᱜ ᱨᱟᱹᱥᱠᱟᱹ ᱵᱩᱡᱷᱟᱹᱜ ᱫᱚ, ᱱᱚᱣᱟ ᱨᱟᱹᱥᱠᱟᱹ ᱫᱚ ᱯᱟᱞᱮᱫ ᱟᱢᱟᱜ ᱥᱚᱝᱥᱟᱨ ᱨᱮᱦᱚᱸ ᱵᱟᱢ ᱧᱟᱢᱟ᱾ ᱟᱨ ᱥᱚᱝᱥᱟᱨ ᱵᱷᱟᱜᱮ ᱛᱮ ᱪᱟᱞᱟᱣ ᱞᱟᱹᱜᱤᱫ ᱤᱧ ᱫᱚᱧ ᱢᱚᱱᱮᱭᱟ ᱢᱟᱴᱷ ᱫᱚ ᱮᱠᱟᱞ ᱜᱮ ᱪᱟᱞᱟᱣ ᱫᱚᱨᱠᱟᱨᱟ᱾ ᱠᱟᱨᱚᱱ ᱱᱟᱱᱟ ᱦᱩᱱᱟᱹᱨ ᱦᱚᱲ ᱥᱟᱝ ᱧᱟᱯᱟᱢ ᱦᱩᱭᱩᱜᱼᱟ, ᱦᱩᱰᱤᱧ ᱠᱷᱚᱱ ᱦᱟᱲᱟᱢ ᱦᱟᱹᱵᱤᱡ ᱡᱚᱛᱚ ᱜᱮᱠᱚ ᱛᱟᱲᱟᱢ ᱮᱫᱟ᱾ ᱰᱟᱠᱛᱟᱨ ᱛᱤᱨᱮ ᱞᱟᱹᱭ ᱟᱠᱚ ᱠᱟᱱᱟ ᱠᱚ, ᱛᱚᱵᱮᱭᱮᱱᱟ ᱠᱚ ᱛᱟᱲᱟᱢ ᱮᱫᱟ᱾ ᱤᱧᱟᱹᱜ ᱠᱟᱛᱷᱟ ᱫᱚ ᱚᱱᱟ ᱢᱟᱲᱟᱝ ᱨᱮ ᱡᱩᱫᱤ ᱟᱵᱚ ᱥᱚᱪᱮᱛᱚᱱ ᱠᱟᱛᱮ ᱟᱵᱚᱣᱟᱜ ᱦᱚᱲᱢᱚ ᱡᱤᱣᱤ ᱵᱷᱟᱜᱮ ᱞᱟᱹᱜᱤᱫ ᱥᱮ ᱥᱚᱝᱥᱟᱨ ᱵᱷᱟᱜᱮ ᱛᱮ ᱪᱟᱞᱟᱣ ᱞᱟᱹᱜᱤᱫ ᱡᱩᱫᱤ ᱟᱵᱚᱣᱟᱜ ᱦᱚᱲᱢᱚ ᱡᱤᱣᱤ ᱵᱷᱟᱜᱮ ᱫᱚᱦᱚᱭ ᱞᱟᱹᱜᱤᱫ ᱡᱩᱫᱤ ᱵᱚᱱ ᱠᱟᱹᱴᱤᱡ ᱪᱟᱞᱟᱝ ᱢᱟᱴᱷ ᱥᱮᱫ ᱵᱚᱱ ᱛᱟᱲᱟᱢ ᱞᱟᱦᱟᱜᱼᱟ ᱥᱮ ᱵᱚᱱ ᱯᱨᱮᱠᱴᱤᱥᱟ, ᱛᱟᱦᱚᱞᱮ ᱢᱚᱱᱮ ᱦᱚᱭ ᱡᱷᱚᱛᱚ ᱦᱚᱲᱟᱜ ᱜᱮ ᱵᱷᱟᱜᱮ ᱫᱤᱱ ᱫᱚ ᱪᱟᱞᱟᱜᱼᱟ᱾ ᱟᱨ ᱱᱚᱝᱠᱟ ᱠᱟᱛᱮ ᱜᱮ ᱮᱴᱟᱜ ᱡᱟᱹᱛ ᱡᱩᱫᱤ ᱠᱚ ᱞᱟᱦᱟ ᱫᱟᱲᱮᱭᱟᱜᱼᱟ, ᱟᱵᱚ ᱪᱮᱫᱟᱜ ᱵᱟᱵᱚ ᱞᱟᱦᱟᱜᱼᱟ? ᱟᱢᱫᱟᱧ ᱪᱮᱥᱴᱟ ᱟᱠᱟᱫᱟ, ᱟᱢᱫᱟ ᱦᱚᱲ, ᱟᱵᱚᱨᱮᱱ ᱥᱟᱱᱛᱟᱲ ᱦᱚᱯᱚᱱ ᱢᱟ ᱢᱤᱫᱴᱟᱹᱝ ᱦᱚᱸ ᱜᱮ ᱵᱟᱹᱧ ᱧᱟᱢ ᱠᱚᱣᱟ᱾ ᱠᱚᱥᱴᱚᱧ ᱵᱩᱡᱷᱟᱹᱣᱟ ᱟᱹᱞᱤᱧ, ᱡᱚᱛᱚ ᱫᱤᱠᱩ ᱦᱚᱯᱚᱱ ᱠᱚ, ᱚᱱᱟ ᱛᱮᱠᱚ ᱯᱟᱹᱦᱤᱞ ᱠᱚ ᱞᱟᱹᱭᱟ,